ᱡᱚᱢᱱᱟ ᱠᱤᱪᱮᱱ ᱠᱷᱚᱱ ᱡᱚᱛᱚ ᱠᱚᱜᱮ ᱡᱚᱦᱟᱨ᱾ ᱤᱧ ᱛᱮᱦᱮᱧᱤᱧ ᱵᱮᱱᱟᱣᱮᱫᱼᱟ ᱥᱤᱢ ᱵᱤᱞᱤ ᱩᱛᱩ, ᱟᱨ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱥᱤᱢ ᱵᱤᱞᱤ ᱩᱛᱩ ᱵᱮᱱᱟᱣ ᱵᱟᱠᱷᱨᱟ ᱱᱚᱜᱼᱚᱭ ᱛᱚᱨᱟᱧ ᱥᱤᱢ ᱵᱤᱞᱤᱧ ᱤᱫᱤ ᱟᱠᱟᱫᱼᱟ ᱟᱴᱴᱤ᱾ ᱱᱤᱛᱚᱜ ᱱᱚᱣᱟ ᱫᱚ ᱵᱮᱥ ᱴᱷᱤᱠ ᱛᱤᱠᱤ ᱤᱥᱤᱱ ᱠᱟᱛᱮ ᱱᱚᱣᱟ ᱪᱚᱯᱟ ᱪᱷᱟᱲᱟ ᱠᱟᱛᱮ ᱱᱚᱛᱮᱧ ᱫᱚᱦᱚ ᱟᱠᱟᱫᱼᱟ᱾ ᱱᱤᱛᱚᱜ ᱱᱚᱣᱟ ᱫᱚ ᱵᱟᱹᱭ ᱵᱟᱹᱭ ᱛᱮ ᱦᱟᱞᱠᱟ ᱛᱤ ᱛᱮ ᱱᱚᱣᱟ ᱠᱟᱹᱴᱤᱡ ᱤᱧ ᱜᱮᱫ ᱧᱚᱜᱮᱜᱼᱟ, ᱮᱱᱠᱷᱟᱱ ᱫᱚ ᱱᱚᱣᱟ ᱥᱩᱱᱩᱢ ᱨᱮ ᱯᱷᱨᱟᱭ ᱡᱚᱠᱷᱟᱜ ᱫᱚ ᱵᱟᱭ ᱯᱷᱟᱴᱟᱜᱼᱟ᱾ ᱱᱚᱣᱟ ᱛᱚᱨᱟᱧ ᱯᱩᱨᱟᱹ ᱦᱟᱞᱠᱟ ᱛᱤ ᱛᱮ ᱱᱚᱣᱟ ᱵᱟᱹᱭ ᱵᱟᱹᱭ ᱛᱮ ᱱᱚᱝᱠᱟᱧ ᱜᱮᱫᱮᱜᱼᱟ᱾ ᱱᱟᱥᱮ ᱫᱷᱟᱨᱟ ᱮᱢᱛᱤ ᱪᱤᱱᱦᱟᱹᱣ ᱛᱟᱦᱮᱱ ᱢᱟ᱾ ᱱᱤᱛᱚᱜ ᱱᱚᱝᱠᱟ ᱜᱮ ᱡᱟᱦᱟᱸ ᱛᱤᱱᱟᱹᱜ ᱥᱤᱢ ᱵᱤᱞᱤ ᱢᱮᱱᱟᱜᱼᱟ ᱡᱚᱛᱚ ᱱᱚᱝᱠᱟᱧ ᱜᱮᱫᱮᱜᱼᱟ᱾ ᱱᱚᱣᱟ ᱫᱚ ᱡᱚᱛᱚ ᱥᱤᱢ ᱵᱤᱞᱤ ᱢᱟᱧ ᱜᱮᱫ ᱦᱩᱭ ᱠᱮᱜᱼᱟ᱾ ᱱᱤᱛᱚᱜ ᱫᱚ ᱥᱩᱱᱩᱢ ᱨᱮᱵᱚᱱ ᱯᱷᱨᱟᱭᱟᱵᱚᱱ᱾ ᱯᱷᱨᱟᱭ ᱵᱟᱠᱷᱨᱟ ᱱᱚᱛᱮ ᱠᱚᱨᱚᱧ ᱪᱚᱸᱫᱟ ᱟᱠᱟᱫ, ᱠᱚᱨᱚᱭ ᱢᱟ ᱞᱚᱞᱚᱭᱮᱱᱟ᱾ ᱱᱤᱛᱚᱜ ᱨᱤᱯᱷᱟᱭᱤᱱ ᱥᱩᱱᱩᱢᱤᱧ ᱮᱢᱮᱜᱼᱟ ᱠᱚᱢ ᱫᱷᱟᱨᱟ᱾ ᱱᱚᱛᱮ ᱨᱮ ᱥᱩᱱᱩᱢ ᱢᱟ ᱞᱚᱞᱚᱭᱮᱱᱟ, ᱱᱤᱛᱚᱜ ᱠᱚᱢ ᱫᱷᱟᱨᱟ ᱥᱟᱥᱟᱝ ᱤᱧ ᱮᱢᱟᱜ ᱠᱟᱱᱟ᱾ ᱚᱱᱟ ᱥᱟᱥᱟᱝ ᱮᱢ ᱞᱮᱱᱠᱷᱟᱱ ᱱᱚᱣᱟ ᱥᱤᱢ ᱵᱤᱞᱤ ᱨᱮ ᱵᱮᱥ ᱴᱷᱤᱠ ᱠᱟᱞᱟᱨ ᱦᱤᱡᱩᱜᱼᱟ᱾ ᱛᱚᱵᱮ ᱱᱚᱜᱼᱚᱭ ᱛᱚ ᱥᱩᱱᱩᱢ ᱢᱟ ᱞᱚᱞᱚᱭᱮᱱᱟ, ᱱᱤᱛᱚᱜ ᱢᱤᱫᱴᱤᱡ ᱢᱤᱫᱴᱤᱡ ᱠᱟᱛᱮ ᱱᱚᱣᱟᱧ ᱮᱢᱟᱜ ᱠᱟᱱᱟ ᱥᱤᱢ ᱵᱤᱞᱤ᱾ ᱱᱤᱛᱚᱜ ᱢᱤᱫ ᱫᱷᱟᱣ ᱛᱮᱫᱚ ᱟᱴᱴᱤ ᱡᱟᱭᱜᱟ ᱫᱚ ᱵᱟᱹᱧ ᱮᱢᱮᱜᱼᱟ, ᱱᱚᱣᱟ ᱪᱟᱨ ᱪᱟᱨᱴᱤ ᱠᱟᱛᱮᱧ ᱮᱢᱮᱜᱼᱟ, ᱵᱟᱝᱠᱷᱟᱱ ᱫᱚ ᱞᱟᱴᱠᱟᱜᱼᱟ ᱟᱨ ᱵᱮᱥ ᱵᱟᱭ ᱧᱮᱞᱚᱜᱼᱟ᱾ ᱛᱚᱵᱮ ᱱᱤᱛᱚᱜ ᱫᱚ ᱪᱟᱨᱴᱟᱧ ᱮᱢᱮᱜᱼᱟ᱾ ᱱᱚᱣᱟ ᱱᱤᱛᱚᱜ ᱫᱚ ᱦᱟᱭ ᱯᱷᱞᱮᱢ ᱤᱧ ᱫᱚᱦᱚ ᱟᱠᱟᱫᱼᱟ᱾ ᱟᱨ ᱱᱤᱛᱚᱜ ᱜᱚᱴᱟ ᱯᱟᱲᱟ ᱱᱚᱝᱠᱟᱧ ᱤᱭᱟᱹᱣᱟᱜ ᱠᱟᱱᱟ, ᱜᱷᱟᱱᱴᱟ ᱧᱚᱜᱟᱜ ᱠᱟᱹᱱᱟᱹᱧ, ᱮᱱᱠᱷᱟᱱ ᱫᱚ ᱜᱚᱴᱟ ᱯᱟᱲᱟ ᱤᱭᱩᱱᱤᱯᱷᱚᱨᱢ ᱠᱟᱞᱟᱨ ᱦᱤᱡᱩᱜᱼᱟ ᱟᱨ ᱵᱮᱥ ᱧᱮᱞᱚᱜᱼᱟ᱾ ᱛᱚᱵᱮ ᱱᱚᱜᱼᱚᱭ ᱛᱚᱨᱟ ᱱᱚᱣᱟ ᱢᱟ ᱦᱩᱭᱱᱟ, ᱱᱤᱛᱚᱜ ᱱᱚᱣᱟ ᱨᱚᱞ ᱠᱟᱜ ᱠᱟᱱᱟ᱾ ᱟᱨ ᱱᱤᱛᱚᱜ ᱫᱚ ᱱᱚᱣᱟ ᱟᱹᱲᱩᱧ, ᱱᱚᱣᱟ ᱫᱚ ᱛᱤᱠᱤ ᱟᱹᱲᱩ ᱠᱟᱱᱟ, ᱱᱚᱣᱟ ᱯᱮᱭᱟ ᱜᱟᱱ ᱛᱤᱠᱤ ᱟᱹᱲᱩ ᱱᱚᱝᱠᱟ ᱜᱮᱫ ᱟᱠᱟᱫᱟᱹᱧ, ᱚᱱᱟᱧ ᱱᱤᱛᱚᱜ ᱤᱧ ᱯᱷᱨᱟᱭ ᱧᱚᱜᱟ᱾ ᱱᱚᱣᱟ ᱛᱤᱠᱤ ᱵᱟᱝ ᱛᱤᱠᱤ ᱠᱟᱛᱮ ᱟᱯᱮ ᱱᱚᱝᱠᱟ ᱮᱠᱷᱮᱱ ᱟᱹᱲᱩ ᱦᱚᱸ ᱯᱮ ᱯᱷᱨᱟᱭ ᱫᱟᱲᱮᱭᱟᱜᱼᱟ ᱯᱮ, ᱠᱤᱱᱛᱩ ᱯᱷᱨᱟᱭ ᱠᱟᱛᱮ ᱱᱟᱜ ᱩᱛᱩ ᱨᱮ ᱮᱢ ᱞᱮᱱᱠᱷᱟᱱ ᱵᱮᱥ ᱵᱩᱡᱷᱟᱹᱜᱼᱟ᱾ ᱛᱚᱵᱮ ᱱᱚᱜᱼᱚᱭ ᱛᱚᱨᱟ ᱱᱚᱣᱟ ᱦᱚᱸ ᱠᱟᱹᱴᱤᱡ ᱜᱷᱟᱱᱴᱟ ᱧᱚᱜᱟᱜ ᱠᱟᱱᱟ᱾ ᱱᱚᱜᱼᱚᱭ ᱛᱚᱨᱟ ᱱᱚᱣᱟ ᱦᱚᱸ ᱟᱨᱟᱜ ᱮᱱᱟ, ᱱᱤᱛᱚᱜ ᱱᱚᱣᱟ ᱦᱚᱸᱧ ᱨᱚᱞ ᱠᱟᱜ ᱠᱟᱱᱟ᱾ ᱱᱚᱰᱮ ᱠᱚᱨᱚᱭ ᱨᱮᱢᱟ ᱠᱚᱢ ᱫᱷᱟᱨᱟ ᱥᱩᱱᱩᱢ ᱢᱮᱱᱟᱜᱼᱟ, ᱚᱱᱟ ᱠᱷᱟᱹᱛᱤᱨ ᱟᱨ ᱠᱟᱹᱴᱤᱡ ᱥᱩᱱᱩᱢᱤᱧ ᱮᱢ ᱡᱩᱴᱤᱡᱟᱜ ᱠᱟᱱᱟ᱾ ᱥᱩᱱᱩᱢ ᱢᱟ ᱞᱚᱞᱚᱭᱮᱱᱟ, ᱱᱤᱛᱚᱜ ᱤᱞᱟᱭᱪᱤ, ᱞᱚᱵᱚᱝᱜᱚ ᱟᱨ ᱱᱚᱣᱟ ᱰᱟᱞᱪᱤᱱᱤᱧ ᱮᱢᱟᱜ ᱠᱟᱱᱟ, ᱮᱱᱠᱷᱟᱱ ᱫᱚ ᱵᱮᱥ ᱫᱷᱟᱨᱟ ᱴᱮᱥᱴ ᱦᱤᱡᱩᱜᱼᱟ᱾ ᱱᱤᱛᱚᱜ ᱫᱚ ᱯᱮᱸᱭᱟᱡᱽ ᱤᱧ ᱮᱢᱮᱜᱼᱟ, ᱱᱚᱣᱟ ᱫᱚ ᱦᱩᱰᱤᱧ ᱦᱩᱰᱤᱧ ᱜᱮᱫ ᱞᱮᱫ ᱛᱟᱦᱮᱸ ᱫᱚ ᱚᱱᱟᱧ ᱮᱢᱮᱜᱼᱟ᱾ ᱟᱨ ᱱᱤᱛᱚᱜ ᱵᱚᱱ ᱦᱟᱭ ᱯᱷᱞᱮᱢ ᱨᱮᱵᱚᱱ ᱱᱚᱣᱟ ᱵᱚᱱ ᱜᱷᱟᱱᱴᱟᱭᱟᱵᱚᱱ᱾ ᱱᱚᱣᱟ ᱠᱚᱱᱥᱴᱟᱱᱴᱞᱤ ᱱᱚᱝᱠᱟ ᱵᱚᱱ ᱜᱷᱟᱱᱴᱟ ᱤᱫᱤᱭᱟᱵᱚᱱ, ᱮᱱᱠᱷᱟᱱ ᱫᱚ ᱨᱚᱝᱜᱚ ᱵᱟᱭ ᱨᱚᱝᱜᱚᱜᱼᱟ᱾ ᱱᱤᱛᱚᱜ ᱵᱮᱥ ᱫᱷᱟᱨᱟ ᱠᱟᱞᱟᱨ ᱦᱤᱡᱩᱜ ᱦᱟᱹᱨᱤᱡ ᱵᱚᱱ ᱱᱚᱝᱠᱟ ᱵᱚᱱ ᱜᱷᱟᱱᱴᱟᱭᱟᱵᱚᱱ᱾ ᱱᱚᱣᱟ ᱫᱚ ᱱᱟᱥᱮ ᱢᱟ ᱯᱮᱸᱭᱟᱡᱽ ᱢᱟ ᱱᱟᱥᱮ ᱫᱚ ᱟᱨᱟᱜ ᱮᱱᱟ, ᱱᱤᱛᱚᱜ ᱫᱚ ᱟᱫᱟ ᱟᱨ ᱨᱚᱥᱩᱱ ᱯᱮᱥᱴ ᱚᱱᱟᱧ ᱮᱢᱮᱜᱼᱟ᱾ ᱟᱨ ᱫᱚᱧ ᱜᱷᱟᱱᱴᱟᱭᱮᱜᱼᱟ᱾ ᱚᱱᱟ ᱜᱮᱥ ᱫᱚ ᱱᱚᱰᱮ ᱢᱤᱰᱤᱭᱟᱢ ᱨᱤᱧ ᱫᱚᱦᱚ ᱟᱠᱟᱫᱼᱟ, ᱮᱱᱠᱷᱟᱱ ᱫᱚ ᱢᱚᱥᱞᱟ ᱛᱮ ᱵᱟᱭ ᱨᱚᱝᱜᱚᱜᱼᱟ᱾ ᱱᱤᱛᱚᱜ ᱫᱚ ᱤᱧ ᱢᱤᱫᱴᱤᱡ ᱵᱮᱨᱮᱞ ᱢᱟᱹᱨᱤᱪ ᱱᱚᱝᱠᱟᱧ ᱜᱮᱫ ᱟᱠᱟᱫᱼᱟ ᱛᱟᱞᱟ ᱛᱟᱞᱟᱛᱮ, ᱚᱱᱟᱧ ᱮᱢᱮᱜᱼᱟ᱾ ᱱᱚᱰᱮ ᱠᱟᱹᱴᱤᱡ ᱜᱷᱟᱱᱴᱟ ᱧᱚᱜᱟᱜ ᱠᱟᱱᱟ᱾ ᱟᱨ ᱱᱤᱛᱚᱜ ᱤᱧ ᱮᱢᱮᱜᱼᱟ ᱵᱤᱞᱟᱹᱛᱤ᱾ ᱱᱚᱣᱟ ᱫᱚ ᱵᱟᱨᱭᱟ ᱵᱤᱞᱟᱹᱛᱤ ᱠᱟᱱᱟ, ᱱᱚᱝᱠᱟ ᱦᱩᱰᱤᱧ ᱜᱮᱫ ᱟᱠᱟᱫᱼᱟ, ᱚᱱᱟᱧ ᱮᱢᱮᱜᱼᱟ᱾ ᱟᱨ ᱱᱤᱛᱚᱜ ᱵᱮᱥ ᱴᱷᱤᱠ ᱤᱧ ᱜᱷᱟᱱᱴᱟᱭᱮᱜᱼᱟ ᱱᱚᱣᱟ ᱵᱤᱞᱟᱹᱛᱤ ᱤᱥᱤᱱᱚᱜ ᱦᱟᱹᱨᱤᱡ ᱛᱮ᱾ ᱱᱚᱣᱟ ᱛᱟᱞᱟ ᱧᱮᱞ ᱯᱮ, ᱵᱤᱞᱟᱹᱛᱤ ᱢᱟ ᱱᱟᱥᱮ ᱱᱚᱨᱚᱢ ᱱᱚᱨᱚᱢ ᱮᱱᱟ᱾ ᱱᱤᱛᱚᱜ ᱫᱚ ᱱᱚᱰᱮ ᱥᱟᱥᱟᱝ ᱤᱧ ᱮᱢᱟᱜ ᱠᱟᱱᱟ ᱟᱨ ᱱᱚᱰᱮ ᱠᱟᱥᱢᱤᱨ ᱞᱟᱞ ᱢᱤᱨᱪ ᱯᱟᱣᱰᱟᱨ ᱤᱧ ᱮᱢᱟᱜ ᱠᱟᱱᱟ 1 ᱪᱟᱢᱚᱪ᱾ ᱟᱨ ᱱᱚᱰᱮᱧ ᱜᱷᱟᱱᱴᱟᱭᱮᱜᱼᱟ ᱱᱚᱣᱟ ᱢᱚᱥᱞᱟ ᱵᱮᱥ ᱴᱷᱤᱠ ᱤᱥᱤᱱᱚᱜ ᱦᱟᱹᱨᱤᱡ᱾ ᱱᱚᱣᱟ ᱛᱟᱞᱟ ᱵᱤᱞᱟᱹᱛᱤ ᱢᱟ ᱤᱥᱤᱱ ᱤᱫᱤᱭᱮᱱᱟ᱾ ᱱᱤᱛᱚᱜ ᱫᱚ ᱫᱷᱚᱱᱤᱭᱟ ᱯᱟᱣᱰᱟᱨ, ᱡᱤᱨᱟ ᱯᱟᱣᱰᱟᱨ, ᱟᱨ ᱱᱚᱣᱟ ᱫᱚ ᱦᱩᱭᱩᱜ ᱠᱟᱱᱟ ᱮᱜᱽ ᱠᱟᱨᱤ ᱯᱟᱣᱰᱟᱨ, ᱟᱨ ᱦᱩᱭᱩᱜ ᱠᱟᱱᱟ ᱜᱚᱨᱚᱢ ᱢᱚᱥᱞᱟ, ᱡᱚᱛᱚ ᱦᱟᱯ ᱦᱟᱯ ᱪᱟᱢᱚᱪ ᱠᱟᱛᱮ ᱚᱱᱟᱧ ᱮᱢᱟᱜ ᱠᱟᱱᱟ᱾ ᱟᱨ ᱠᱚᱢ ᱫᱷᱟᱨᱟ ᱫᱟᱜ ᱢᱮᱥᱟ ᱠᱟᱛᱮ ᱱᱚᱣᱟᱧ ᱜᱷᱟᱱᱴᱟᱭᱮᱜᱼᱟ᱾ ᱱᱚᱣᱟ ᱫᱚ ᱢᱤᱰᱤᱭᱟᱢ ᱯᱷᱞᱮᱢ ᱨᱮᱜᱮᱧ ᱫᱚᱦᱚ ᱟᱠᱟᱫᱼᱟ ᱱᱟᱦᱟᱜ᱾ ᱱᱚᱣᱟ ᱛᱮ ᱧᱮᱞ ᱯᱮ, ᱠᱚᱢ ᱫᱷᱟᱨᱟ ᱫᱟᱜ ᱢᱮᱥᱟ ᱠᱟᱛᱮ ᱱᱚᱣᱟ ᱟᱹᱰᱤ ᱵᱮᱥ ᱧᱮᱞᱚᱜ ᱠᱟᱱᱟ, ᱢᱚᱥᱞᱟ ᱤᱥᱤᱱ ᱮᱱᱟ, ᱥᱩᱱᱩᱢ ᱚᱰᱚᱠ ᱤᱫᱤᱜ ᱠᱟᱱᱟ᱾ ᱱᱤᱛᱚᱜ ᱫᱚ ᱵᱩᱞᱩᱝ ᱤᱧ ᱮᱢᱮᱜᱼᱟ᱾ ᱵᱩᱞᱩᱝ ᱫᱚ ᱟᱯᱮ ᱥᱤᱵᱤᱞ ᱦᱤᱥᱟᱹᱵ ᱱᱟᱦᱟᱜ ᱮᱢ ᱯᱮ᱾ ᱱᱚᱣᱟ ᱛᱮ ᱢᱚᱥᱞᱟ ᱢᱟ ᱯᱩᱨᱟᱹ ᱨᱮᱰᱤᱭᱮᱱᱟ᱾ ᱱᱤᱛᱚᱜ ᱫᱚ ᱫᱟᱜ ᱤᱧ ᱮᱢᱮᱜᱼᱟ, ᱡᱟᱦᱟᱸ ᱛᱮ ᱨᱟᱥᱟ ᱯᱮ ᱫᱚᱦᱚ ᱥᱟᱱᱟᱭᱮᱫ ᱯᱮᱭᱟ, ᱚᱱᱟ ᱦᱤᱥᱟᱹᱵ ᱛᱮ ᱱᱟᱦᱟᱜ ᱮᱢ ᱯᱮ᱾ ᱱᱚᱰᱮ ᱫᱚ ᱞᱚᱞᱚ ᱫᱟᱜ ᱤᱧ ᱮᱢᱟᱜ ᱠᱟᱱᱟ᱾ ᱟᱨ ᱱᱚᱰᱮ ᱵᱮᱥ ᱴᱷᱤᱠ ᱜᱷᱟᱱᱴᱟᱭᱮᱜᱼᱟ᱾ ᱱᱚᱜᱼᱚᱭ ᱛᱚ ᱱᱚᱣᱟ ᱦᱮᱰᱮᱡ ᱮᱱᱟ᱾ ᱱᱤᱛᱚᱜ ᱫᱚ ᱥᱤᱢ ᱵᱤᱞᱤ ᱡᱟᱦᱟᱸ ᱯᱷᱨᱟᱭ ᱠᱟᱛᱮ ᱵᱚᱱ ᱫᱚᱦᱚ ᱞᱮᱫ ᱛᱟᱦᱮᱸ ᱫᱚ, ᱚᱱᱟᱧ ᱮᱢᱮᱜᱼᱟ᱾ ᱚᱱᱟ ᱥᱟᱞᱟᱜ ᱡᱟᱦᱟᱸ ᱟᱹᱲᱩ ᱯᱷᱨᱟᱭ ᱠᱟᱛᱮ ᱵᱚᱱ ᱫᱚᱦᱚ ᱞᱮᱫ ᱛᱟᱦᱮᱸ, ᱚᱱᱟ ᱦᱚᱸᱧ ᱮᱢᱟᱜ ᱠᱟᱱᱟ᱾ ᱟᱨ ᱱᱤᱛᱚᱜ ᱦᱟᱭ ᱯᱷᱞᱮᱢ ᱛᱮ ᱱᱚᱣᱟ ᱵᱚᱱ ᱦᱮᱰᱮᱡ ᱦᱚᱪᱚᱭᱟᱵᱚᱱ᱾ ᱱᱚᱣᱟ ᱛᱮ ᱧᱮᱞ ᱯᱮ, ᱞᱟᱜᱽ ᱵᱷᱟᱜᱽ 5-6 ᱢᱤᱱᱤᱴ ᱯᱚᱨᱮ ᱱᱚᱣᱟ ᱫᱚ ᱧᱮᱞ ᱯᱮ, ᱨᱟᱥᱮ ᱟᱹᱰᱤ ᱪᱮᱦᱨᱟ ᱢᱚᱴᱟ ᱜᱮ ᱧᱮᱞᱚᱜ ᱠᱟᱱᱟ, ᱟᱹᱰᱤ ᱵᱮᱥ ᱛᱮ ᱧᱮᱞᱚᱜ ᱠᱟᱱᱟ, ᱯᱩᱨᱟᱹ ᱥᱤᱵᱤᱞ ᱜᱮ ᱧᱮᱞᱚᱜ ᱠᱟᱱᱟ᱾ ᱱᱤᱛᱚᱜ ᱫᱚ ᱜᱮᱥ ᱤᱧ ᱚᱯᱷ ᱟᱜ ᱠᱟᱱᱟ ᱟᱨ ᱫᱮᱞᱟ ᱛᱮᱵᱚᱱ ᱧᱮᱞᱟ ᱯᱷᱳᱴᱳ ᱨᱮ ᱪᱮᱫ ᱞᱮᱠᱟ ᱧᱮᱞᱚᱜ ᱠᱟᱱᱟ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ ᱯᱮ, ᱠᱚᱢᱮᱱᱴ ᱠᱟᱛᱮ ᱱᱤᱥᱪᱚᱭ ᱢᱮᱱ ᱯᱮ, ᱟᱨ ᱡᱩᱫᱤ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮᱭᱟ, ᱛᱚᱵᱮ ᱥᱟᱵᱥᱠᱨᱟᱭᱤᱵ ᱠᱟᱜ ᱯᱮ᱾